ᱧᱮᱞ ᱫᱟᱲᱮᱭᱟᱜ ᱠᱟᱱᱟ ᱡᱮ ᱦᱚᱸᱜᱼᱚᱭ ᱧᱮᱞ ᱯᱮ, ᱯᱩᱨᱟᱹ ᱫᱟᱜ ᱛᱮ ᱯᱷᱟᱭᱱᱟᱞᱤ ᱧᱮᱞ ᱫᱟᱲᱮᱭᱟᱜ ᱠᱟᱱᱟ, ᱧᱮᱞᱚᱜ ᱠᱟᱱᱟ ᱟᱞᱮᱭᱟᱜ ᱜᱟᱰᱟ᱾ ᱟᱨ ᱯᱩᱨᱟᱹ ᱡᱚᱦᱟᱨ ᱜᱮ ᱥᱟᱱᱟᱢ ᱠᱚ, ᱵᱤᱥᱱᱩ ᱮᱱᱰ ᱥᱚᱨᱚᱥᱚᱛᱤ ᱵᱞᱚᱜ ᱨᱮ ᱟᱯᱮ ᱠᱚᱣᱟᱜ ᱥᱟᱹᱜᱩᱱ ᱫᱟᱨᱟᱢ ᱛᱟᱦᱮᱱ ᱠᱟᱱᱟ᱾ ᱟᱨ ᱛᱮᱦᱮᱧᱟᱜ ᱵᱷᱤᱰᱤᱭᱳ ᱫᱚᱯᱮ ᱧᱮᱞ ᱧᱟᱢ ᱫᱟᱲᱮᱭᱟᱜ ᱠᱟᱱᱟ, ᱛᱮᱦᱮᱧᱟᱜ ᱵᱞᱚᱜ ᱫᱚᱯᱮ ᱧᱮᱞ ᱧᱟᱢ ᱫᱟᱲᱮᱭᱟᱜ ᱠᱟᱱᱟ ᱦᱚᱸᱜᱼᱚ ᱱᱚᱝᱠᱟ ᱟᱞᱮ ᱥᱮᱱᱟᱜ ᱯᱩᱨᱟᱹ ᱡᱮᱜᱩᱞᱟ ᱚᱵᱚᱥᱛᱟ ᱢᱮᱱᱟᱜᱼᱟ, ᱧᱮᱞ ᱧᱟᱢ ᱫᱟᱯᱮ ᱫᱟᱜ ᱨᱮᱭᱟᱜ᱾ ᱟᱨ ᱟᱯᱮ ᱥᱮᱫ ᱪᱮᱫᱠᱟ ᱫᱟᱜ ᱟᱠᱟᱫᱟ ᱞᱟᱹᱭ ᱛᱟᱵᱚᱱᱟᱯᱮ ᱛᱷᱚᱲᱟ ᱜᱟᱱ ᱠᱚᱢᱮᱱᱴ ᱨᱮ᱾ ᱟᱨ ᱟᱞᱮ ᱥᱮᱫ ᱯᱮ ᱧᱮᱞ ᱫᱟᱲᱮᱭᱟᱜ ᱠᱟᱱᱟ, ᱱᱚᱜᱼᱚᱭ ᱯᱩᱨᱟᱹ ᱡᱮᱜᱩᱞᱟ ᱧᱮᱞ ᱫᱟᱯᱮ, ᱯᱩᱨᱟᱹ ᱫᱟᱜ ᱛᱮ ᱯᱩᱨᱟᱹ ᱦᱩᱨᱩ ᱩᱱᱩᱢ ᱪᱟᱵᱟᱣ ᱠᱟᱫᱟᱭ᱾ ᱟᱨ ᱯᱮ ᱵᱟᱲᱟᱭ ᱫᱟᱲᱮᱭᱟᱜ ᱠᱟᱱᱟ ᱱᱤᱭᱟᱹ ᱛᱤᱱᱟᱹᱜ ᱫᱩᱠ ᱨᱮᱱᱟᱜ ᱠᱟᱛᱷᱟ ᱠᱟᱱᱟ, ᱵᱩᱡᱷᱟᱹᱣ ᱯᱮ ᱧᱟᱢ ᱫᱟᱲᱮᱭᱟᱜ ᱠᱟᱱ ᱜᱮᱭᱟ᱾ ᱟᱨ ᱱᱚᱜᱼᱚ ᱟᱹᱞᱤᱧ ᱞᱤᱧ ᱦᱮᱡ ᱠᱟᱱᱟ ᱦᱩᱨᱩ ᱜᱚᱲᱟ ᱥᱮᱫ, ᱞᱤᱧ ᱧᱮᱧᱮᱞ ᱞᱤᱧ ᱦᱮᱡ ᱠᱟᱱᱟ᱾ ᱟᱨ ᱯᱮ ᱧᱮᱞ ᱫᱟᱲᱮᱭᱟᱜ ᱠᱟᱱᱟ ᱡᱮ ᱱᱚᱜᱼᱚᱭ ᱧᱮᱞ ᱯᱮ, ᱯᱩᱨᱟᱹ ᱫᱟᱜ ᱛᱮ ᱩᱱᱩᱢ ᱪᱟᱵᱟᱣ ᱠᱟᱫᱟᱭ᱾ ᱛᱚ ᱞᱟᱦᱟ ᱥᱮᱫ ᱧᱮᱞ ᱦᱚᱪᱚᱭᱮᱫ ᱯᱮ, ᱟᱨᱦᱚᱸ ᱟᱹᱞᱤᱧ ᱥᱟᱶ ᱨᱮ ᱛᱟᱦᱮᱱ ᱯᱮ ᱟᱹᱞᱤᱧᱟᱜ ᱵᱞᱚᱜ ᱨᱮ᱾ ᱯᱷᱟᱭᱱᱟᱞᱤ ᱧᱮᱞ ᱫᱟᱲᱮᱭᱟᱜ ᱠᱟᱱᱟ ᱯᱮ ᱜᱟᱛᱮ ᱠᱚ ᱡᱮ ᱪᱮᱫᱠᱟ ᱚᱵᱚᱥᱛᱟ ᱟᱞᱮ ᱥᱮᱱᱟᱜ᱾ ᱱᱚᱜᱼᱚᱭ ᱯᱩᱨᱟᱹ ᱡᱮᱜᱩᱞᱟ ᱵᱟᱹᱫᱽ ᱢᱮᱱᱟᱜᱼᱟ, ᱯᱩᱨᱟᱹ ᱮᱠᱟᱵᱟᱨᱮ ᱯᱩᱨᱟᱹ ᱦᱩᱨᱩ ᱡᱚᱛᱚ ᱢᱮᱱᱟᱜ, ᱡᱟ ᱢᱮᱱᱟᱜ ᱯᱩᱨᱟᱹ ᱩᱱᱩᱢ ᱪᱟᱵᱟ ᱩᱛᱟᱹᱨ ᱠᱟᱱᱟ᱾ ᱛᱚ ᱟᱯᱮ ᱜᱮᱯᱮ ᱵᱩᱡᱷᱟᱹᱣ ᱫᱟᱲᱮᱭᱟᱜ ᱠᱟᱱᱟ ᱱᱤᱭᱟᱹ ᱛᱤᱱᱟᱹᱜ ᱫᱩᱠ ᱨᱮᱱᱟᱜ ᱠᱟᱛᱷᱟ ᱠᱟᱱᱟ᱾ ᱟᱨ ᱯᱮ ᱧᱮᱞ ᱫᱟᱲᱮᱭᱟᱜ ᱠᱟᱱᱟ ᱦᱚᱸᱜᱼᱚ ᱱᱚᱝᱠᱟ ᱯᱩᱨᱟᱹ ᱵᱟᱹᱭᱦᱟᱹᱲ ᱡᱮᱜᱩᱞᱟ ᱢᱮᱱᱟᱜᱼᱟ, ᱧᱮᱞ ᱫᱟᱲᱮᱭᱟᱜ ᱠᱟᱱᱟ ᱯᱮ ᱜᱟᱛᱮ ᱠᱚ᱾ ᱧᱮᱞ ᱯᱮ, ᱦᱟᱱᱮ ᱧᱮᱞ ᱧᱟᱢᱚᱜ ᱠᱟᱱᱟ ᱦᱩᱨᱩ, ᱥᱟᱱᱟᱢ ᱦᱩᱨᱩ ᱩᱱᱩᱢ ᱪᱟᱵᱟᱣ ᱠᱟᱱᱟ ᱯᱩᱨᱟᱹ᱾ ᱡᱮᱜᱩᱞᱟ ᱛᱟᱦᱮᱸ ᱠᱟᱱᱟ ᱯᱟᱴ, ᱯᱟᱴ ᱠᱚᱦᱚᱸ ᱦᱚᱸᱜᱼᱚᱭ ᱯᱩᱨᱟᱹ ᱪᱟᱹᱢᱯᱤᱞ ᱪᱟᱵᱟᱣ ᱠᱟᱱᱟ᱾ ᱡᱟᱹᱲᱤ ᱠᱚ ᱚᱠᱚᱭ ᱠᱚ ᱵᱟᱠᱚ ᱥᱚᱵᱚᱫ ᱠᱟᱜᱼᱟ, ᱵᱟᱠᱚ ᱤᱭᱟᱹ ᱠᱟᱜᱼᱟ, ᱵᱟᱠᱚ ᱨᱟᱠᱟᱵ ᱠᱟᱫᱟ, ᱩᱱᱠᱩᱣᱟᱜ ᱢᱮᱱᱟᱜ ᱜᱮᱭᱟ ᱤᱱᱠᱟ ᱜᱮ᱾ ᱟᱨ ᱚᱱᱠᱟ ᱯᱩᱨᱟᱹ ᱯᱮᱨᱮᱡ ᱪᱟᱵᱟᱣ ᱠᱟᱱᱟ ᱫᱟᱜ ᱛᱮ᱾ ᱛᱚ ᱵᱟᱲᱟᱭ ᱯᱮ ᱧᱟᱢ ᱫᱟᱲᱮᱭᱟᱜ ᱠᱟᱱ ᱜᱮᱭᱟ ᱡᱮ ᱦᱟᱱᱮ ᱯᱮ ᱧᱮᱞ ᱫᱟᱲᱮᱭᱟᱜ ᱠᱟᱱᱟ ᱯᱩᱨᱟᱹ ᱩᱱᱩᱢ ᱪᱟᱵᱟᱣ ᱠᱟᱱᱟ᱾ ᱛᱚ ᱠᱚᱢᱮᱱᱴ ᱨᱮᱯᱮ ᱞᱟᱹᱭ ᱛᱟᱵᱚᱱᱟ ᱱᱤᱭᱟᱹ ᱫᱚ ᱢᱚᱡᱽ ᱦᱩᱭ ᱠᱟᱱᱟ ᱥᱮ ᱵᱟᱹᱲᱤᱡ ᱦᱩᱭ ᱠᱟᱱᱟ᱾ ᱯᱷᱟᱭᱱᱟᱞᱤ ᱧᱮᱞ ᱫᱟᱲᱮᱭᱟᱜ ᱠᱟᱱ ᱜᱮᱭᱟ ᱯᱮ ᱟᱨ ᱯᱮ ᱧᱮᱞ ᱮᱫᱟ᱾ ᱛᱚ ᱦᱚᱸᱜᱼᱚ ᱱᱚᱝᱠᱟ ᱞᱤᱧ ᱦᱮᱡ ᱠᱟᱱᱟᱞᱤᱧ ᱟᱨ ᱦᱚᱸᱜᱼᱚ ᱱᱚᱝᱠᱟ ᱟᱞᱮ ᱥᱮᱫ ᱯᱩᱨᱟᱹ ᱫᱟᱜ ᱩᱱᱩᱢ ᱪᱟᱵᱟᱣ ᱠᱟᱫᱟᱭ᱾ ᱛᱚ ᱱᱤᱭᱟᱹ ᱫᱚ ᱟᱹᱰᱤ ᱫᱩᱠ ᱨᱮᱱᱟᱜ ᱠᱟᱛᱷᱟ ᱠᱟᱱ ᱜᱮᱭᱟ᱾ ᱟᱨ ᱟᱯᱮ ᱠᱚ ᱥᱮᱫ ᱪᱮᱫᱠᱟ ᱫᱟᱜ ᱟᱠᱟᱫᱟ ᱵᱟᱯᱮ ᱫᱟᱜ ᱟᱠᱟᱫᱟᱭ, ᱛᱚ ᱠᱚᱢᱮᱱᱴ ᱨᱮᱯᱮ ᱞᱟᱹᱭ ᱛᱟᱵᱚᱱᱟ᱾ ᱟᱨ ᱡᱟᱦᱟᱸ ᱨᱤᱱᱤᱡ ᱜᱮ ᱥᱮ ᱡᱟᱦᱟᱸ ᱠᱚᱨᱮᱱᱤᱡ ᱦᱚᱲ ᱜᱮᱯᱮ ᱧᱮᱞ ᱮᱫᱟ ᱱᱤᱭᱟᱹ ᱟᱹᱞᱤᱧᱟᱜ ᱵᱞᱚᱜ, ᱴᱷᱤᱠ ᱜᱮᱭᱟ, ᱠᱚᱢᱮᱱᱴ ᱨᱮᱯᱮ ᱞᱟᱹᱭ ᱛᱟᱵᱚᱱᱟ᱾ ᱟᱨ ᱟᱹᱞᱤᱧ ᱯᱷᱚᱞᱳ ᱫᱚ ᱟᱞᱚᱯᱮ ᱦᱤᱲᱤᱧᱟ, ᱵᱟᱲᱟᱭ ᱯᱮ ᱧᱟᱢ ᱫᱟᱲᱮᱭᱟᱜ ᱠᱟᱱ ᱜᱮᱭᱟ᱾ ᱛᱚ ᱚᱱᱠᱟ ᱟᱞᱮ ᱥᱮᱫ ᱩᱱᱩᱢ ᱪᱟᱵᱟᱣ ᱠᱟᱜᱼᱟᱭ ᱯᱩᱨᱟᱹ᱾ ᱧᱮᱞ ᱫᱟᱲᱮᱭᱟᱜ ᱠᱟᱱ ᱜᱮᱭᱟ ᱯᱮ, ᱯᱩᱨᱟᱹ ᱮᱠᱫᱚᱢ ᱫᱟᱜ ᱛᱮ ᱯᱩᱨᱟᱹ ᱵᱩᱨᱩ ᱡᱮᱴᱟ ᱢᱮᱱᱟᱜᱼᱟ, ᱡᱚᱛᱚ ᱩᱱᱩᱢ ᱪᱟᱵᱟᱣ ᱠᱟᱜᱼᱟᱭ ᱯᱩᱨᱟᱹ᱾ ᱛᱚ ᱚᱱᱠᱟ ᱞᱤᱧ ᱦᱮᱡ ᱟᱠᱟᱱᱟ ᱟᱹᱞᱤᱧ ᱫᱚ᱾ ᱟᱨ ᱱᱤᱭᱟᱹ ᱫᱚ ᱜᱟᱛᱮ ᱠᱚ ᱟᱹᱰᱤ ᱫᱩᱠ ᱨᱮᱱᱟᱜ ᱠᱟᱛᱷᱟ ᱠᱟᱱ ᱜᱮᱭᱟ᱾ ᱟᱨ ᱪᱮᱫ ᱤᱧ ᱢᱮᱱᱟ, ᱤᱧ ᱫᱚ ᱟᱨ ᱪᱮᱫ ᱤᱧ ᱢᱮᱱᱟ, ᱱᱤᱭᱟᱹ ᱫᱚ ᱟᱹᱰᱤ ᱫᱩᱠ ᱨᱮᱱᱟᱜ ᱠᱟᱛᱷᱟ ᱠᱟᱱ ᱜᱮᱭᱟ᱾ ᱪᱮᱫ ᱡᱚᱛᱚ ᱦᱩᱲᱩ ᱡᱮᱜᱩᱞᱟ ᱟᱵᱚᱣᱟᱜ ᱡᱚᱢᱟᱜ ᱡᱚᱛᱚ ᱩᱱᱩᱢ ᱪᱟᱵᱟᱣ ᱠᱟᱜᱼᱟ ᱯᱩᱨᱟᱹ᱾ ᱫᱟᱜ ᱡᱩᱫᱤ ᱟᱸᱡᱮᱫ ᱜᱚᱫ ᱞᱮᱱᱠᱷᱟᱡ ᱢᱟ ᱟᱹᱰᱤ ᱴᱷᱤᱠ, ᱟᱨ ᱡᱩᱫᱤ ᱵᱟᱝ ᱟᱸᱡᱮᱫ ᱞᱮᱱᱠᱷᱟᱡ ᱢᱟ ᱟᱹᱰᱤ ᱵᱟᱹᱲᱤᱡ ᱦᱩᱭᱩᱜᱼᱟ᱾ ᱵᱩᱡᱷᱟᱹᱣ ᱯᱮ ᱧᱟᱢ ᱫᱟᱲᱮᱭᱟᱜ ᱠᱟᱱᱟ ᱵᱞᱚᱜ ᱫᱚ᱾ ᱛᱚ ᱟᱹᱞᱤᱧ ᱥᱟᱶ ᱨᱮ ᱛᱟᱦᱮᱱ ᱯᱮ, ᱟᱹᱞᱤᱧ ᱥᱟᱯᱳᱨᱴ ᱨᱮ ᱛᱟᱦᱮᱱ ᱯᱮ᱾ ᱟᱨ ᱡᱟᱦᱟᱸᱭ ᱜᱮ ᱱᱟᱣᱟ ᱯᱮ ᱧᱮᱞ ᱮᱫᱟ ᱟᱹᱞᱤᱧᱟᱜ ᱵᱷᱤᱰᱤᱭᱳ, ᱟᱹᱞᱤᱧ ᱯᱷᱚᱞᱳ ᱫᱚ ᱟᱞᱚ ᱯᱮ ᱦᱤᱲᱤᱧᱟ, ᱴᱷᱤᱠ ᱜᱮᱭᱟ? ᱵᱟᱭ᱾ ᱟᱨ ᱯᱮ ᱧᱮᱞ ᱧᱟᱢ ᱫᱟᱲᱮᱭᱟᱹᱧ ᱠᱟᱱᱟ, ᱱᱤᱛᱚᱜ ᱤᱧ ᱦᱮᱡ ᱟᱠᱟᱱᱟ ᱜᱟᱰᱟ ᱥᱮᱫ᱾ ᱟᱨ ᱦᱚᱸᱜᱼᱚ ᱱᱚᱝᱠᱟ ᱧᱮᱞᱚᱜ ᱠᱟᱱᱟ ᱟᱞᱮᱭᱟᱜ ᱜᱟᱰᱟ᱾ ᱟᱨ ᱯᱩᱨᱟᱹ ᱜᱟᱰᱟ ᱦᱚᱸ ᱯᱮᱨᱮᱡ ᱟᱠᱟᱱᱟ᱾ ᱢᱟᱱᱮ ᱜᱟᱰᱟ ᱯᱮᱨᱮᱡ ᱞᱮᱱᱠᱷᱟᱡ ᱜᱮ ᱟᱨᱦᱚᱸ ᱵᱟᱹᱫᱽ ᱥᱮᱫ ᱫᱚ ᱡᱚᱛᱚ ᱯᱮᱨᱮᱡ ᱪᱟᱵᱟᱜᱼᱟ᱾ ᱟᱨ ᱦᱚᱸᱜᱼᱚ ᱱᱚᱝᱠᱟ ᱧᱮᱞᱚᱜ ᱠᱟᱱᱟ ᱜᱟᱰᱟ ᱯᱩᱨᱟᱹ, ᱧᱮᱞ ᱧᱟᱢ ᱫᱟᱲᱮᱭᱟᱜ ᱠᱟᱱᱟ ᱯᱮ᱾ ᱦᱟᱱᱮ ᱯᱮ ᱧᱮᱞ ᱧᱟᱢ ᱫᱟᱲᱮᱭᱟᱜ ᱠᱟᱱᱟ ᱥᱟᱺᱜᱤᱧ ᱫᱷᱟᱹᱨᱤᱡ ᱯᱩᱨᱟᱹ ᱜᱟᱰᱟ᱾ ᱟᱨ ᱱᱚᱝᱠᱟ ᱞᱤᱧ ᱛᱤᱸᱜᱩ ᱵᱟᱲᱟᱣ ᱠᱟᱱᱟ ᱟᱹᱞᱤᱧ ᱫᱚ ᱦᱮᱡ ᱠᱟᱛᱮ᱾ ᱴᱷᱤᱠ ᱜᱮᱭᱟ, ᱛᱚ ᱧᱮᱞ ᱯᱮ, ᱵᱟᱭ ᱵᱟᱭ᱾